ᱥᱟᱡ ᱥᱟᱯᱲᱟᱣ ᱠᱟᱛᱮ ᱱᱚᱜᱼᱚᱭ ᱱᱤᱛᱚᱜ ᱩᱰᱩᱠ ᱦᱩᱭ ᱠᱟᱱᱟᱞᱮ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱛᱤᱱᱟᱹᱜ ᱪᱚᱨᱚᱠ ᱠᱤᱭᱩᱴ ᱜᱮ ᱥᱟᱡᱟᱣ ᱟᱠᱟᱱᱟᱭ᱾ ᱩᱱᱤ ᱟᱡ ᱵᱟᱵᱟ ᱜᱮ ᱠᱚᱭᱚᱜ ᱠᱟᱫᱟᱭ ᱡᱮ ᱟᱡ ᱵᱟᱵᱟ ᱫᱚ ᱦᱤᱡᱩᱜ ᱠᱟᱱᱟᱭ ᱥᱮ ᱵᱟᱝᱟ᱾ ᱨᱮᱰᱤ ᱠᱟᱛᱮ ᱩᱰᱩᱠ ᱦᱩᱭ ᱠᱟᱱᱟᱞᱮ ᱱᱟᱦᱟᱜ᱾ ᱱᱤᱛᱚᱜ ᱥᱤᱫᱷᱟ ᱫᱮᱠᱷᱟᱜ ᱟᱵᱚᱱ ᱱᱟ ᱟᱹᱛᱩ ᱛᱮ᱾ ᱪᱟᱞᱟ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱱᱟᱣᱟ ᱫᱤᱱ ᱨᱮ ᱢᱤᱫᱴᱤᱡ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟᱹᱧ᱾ ᱟᱨ ᱦᱳᱭ, ᱥᱮᱛᱟᱜ ᱯᱟᱭᱟᱨ ᱠᱷᱚᱱ ᱟᱹᱰᱤ ᱫᱤᱱ ᱯᱚᱨᱮ ᱧᱮᱞᱮᱫᱼᱟ ᱯᱮ, ᱱᱚᱣᱟ ᱵᱚᱫᱷᱚᱭ ᱛᱤᱥ ᱦᱚᱸ ᱵᱟᱯᱮ ᱧᱮᱞ ᱟᱠᱟᱫᱤᱧᱟ᱾ ᱩᱱᱤ ᱦᱚᱸ ᱛᱤᱥ ᱦᱚᱸ ᱵᱟᱭ ᱢᱮᱛᱟ ᱟᱠᱟᱫᱤᱧᱟ ᱟᱨ ᱤᱧ ᱛᱤᱥ ᱦᱚᱸ ᱵᱟᱝ ᱢᱮᱛᱟ ᱟᱠᱟᱫᱤᱧ᱾ ᱟᱫᱚ ᱦᱚᱞᱟ ᱢᱮᱛᱟ ᱞᱤᱫᱤᱧᱟ ᱡᱮ ᱠᱟᱹᱴᱤᱡ ᱪᱩᱞᱩᱝ ᱤᱧᱟᱹᱜ ᱠᱚᱨᱟᱣ ᱠᱟᱜ ᱛᱤᱧ ᱢᱮ ᱱᱟᱦᱟᱜ᱾ ᱟᱫᱚ ᱥᱮᱛᱟᱜ ᱯᱟᱭᱟᱨ ᱨᱮ ᱠᱚᱨᱟᱣ ᱤᱧ ᱛᱚ, ᱟᱫᱚ ᱨᱟᱹᱥᱠᱟᱹ ᱛᱮ ᱫᱟᱹᱲ ᱦᱮᱡ ᱟᱠᱟᱱᱟᱭ᱾ ᱮ ᱵᱟᱵᱟ, ᱟᱢ ᱢᱟ ᱟᱹᱰᱤ ᱪᱚᱨᱚᱠ ᱵᱟᱰᱟᱭ ᱜᱮᱭᱟᱢ᱾ ᱦᱳᱭ, ᱟᱨ ᱤᱧ ᱢᱟ ᱵᱮᱠᱟᱨ ᱵᱮᱠᱟᱨ ᱫᱚᱠᱟᱱ ᱨᱮ ᱮᱢᱚᱜ ᱠᱟᱱ ᱛᱟᱦᱮᱱᱤᱧ, ᱛᱤᱱᱟᱹᱜ ᱯᱩᱭᱥᱟᱹ ᱱᱚᱥᱴᱚᱭᱮᱫ ᱛᱟᱦᱮᱱᱤᱧ, ᱟᱢ ᱢᱟ ᱵᱟᱰᱟᱭ ᱜᱮᱫᱚᱢ᱾ ᱦᱮᱸ, ᱟᱨ ᱚᱲᱟᱜ ᱨᱮ ᱟᱭᱨᱚᱱ ᱦᱚᱸ ᱯᱩᱭᱥᱟᱹ ᱮᱢᱟᱹᱧ ᱠᱟᱱᱟᱢ ᱠᱤ? ᱮᱢᱟᱢᱟᱹᱧ᱾ ᱦᱮᱸ᱾ ᱦᱮᱸ᱾ ᱛᱤᱱᱟᱹᱜ ᱦᱟᱛᱮ ᱮᱢᱟᱢᱟ? ᱪᱟᱨᱡᱽ ᱛᱤᱱᱟᱹᱜ ᱞᱟᱹᱭ ᱢᱮ? ᱢᱤᱫᱴᱤᱡ ᱪᱚᱜ᱾ ᱟᱪᱪᱷᱟ, ᱛᱟᱦᱞᱮ ᱢᱟ ᱟᱨᱚ ᱵᱟᱨᱭᱟ ᱯᱮᱭᱟ ᱮᱢᱟᱢᱟᱹᱧ ᱥᱟᱹᱨᱤ᱾ ᱛᱚ ᱱᱚᱜᱼᱚᱭ ᱛᱤᱱᱟᱹᱜ ᱪᱚᱨᱚᱠ ᱯᱩᱨᱟᱹ ᱟᱭᱨᱚᱱᱮᱫ ᱛᱤᱧᱟ ᱥᱟᱹᱲᱤ, ᱟᱨᱚ ᱯᱮᱭᱟ ᱮᱢ ᱞᱮᱭ, ᱚᱱᱟ ᱠᱚᱫᱚ ᱦᱩᱭᱱᱟ? ᱚ ᱦᱚᱸ᱾ ᱛᱚ ᱦᱳᱭ, ᱛᱮᱦᱮᱧᱟᱜ ᱵᱞᱚᱜ ᱱᱤᱛᱚᱜ ᱠᱷᱚᱱ ᱠᱚᱱᱴᱤᱱᱤᱭᱩ ᱧᱮᱞ ᱛᱟᱵᱚᱱ ᱯᱮ᱾ ᱠᱚᱱᱴᱤᱱᱤᱭᱩ ᱠᱟᱱᱟ᱾ ᱵᱤᱴᱤ ᱡᱟᱹᱯᱤᱫ ᱟᱠᱟᱭ, ᱩᱱᱤ ᱟᱹᱣᱨᱤ ᱵᱮᱨᱮᱫᱟ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱥᱩᱠ ᱢᱚᱱᱮᱛᱮ ᱵᱷᱤᱰᱤᱭᱳ ᱵᱮᱱᱟᱣᱮᱫᱼᱟ ᱞᱤᱧ᱾ ᱵᱟᱠᱷᱟᱱ ᱞᱟᱦᱟ ᱵᱷᱤᱰᱤᱭᱳ ᱠᱚ ᱧᱮᱞ ᱟᱠᱟᱫ ᱯᱮ ᱥᱮ ᱵᱟᱝᱟ, ᱩᱱᱤ ᱵᱟᱭ ᱠᱚᱨᱟᱣ ᱦᱚᱪᱚᱭᱟ, ᱩᱱᱤ ᱜᱮᱛᱚ ᱥᱟᱵᱟᱭ᱾ ᱱᱤᱛᱚᱜ ᱪᱩᱯ ᱠᱟᱹᱴᱤᱡ ᱪᱩᱞᱩᱝ ᱞᱟᱸᱜᱟ ᱟᱠᱟᱱᱟ, ᱫᱤᱱᱴᱟ ᱡᱟ ᱠᱚ ᱠᱷᱮᱞᱳ ᱞᱟᱠᱟᱱᱟ ᱟᱨ ᱪᱮᱫ ᱪᱤᱠᱟᱹᱭᱟ᱾ ᱱᱤᱛᱚᱜ ᱡᱟᱹᱯᱤᱫ ᱟᱠᱟᱭ᱾ ᱵᱮᱨᱮᱫ ᱞᱮᱠᱷᱟᱱ ᱯᱷᱮᱨ ᱟᱛᱚᱣᱟ ᱱᱟᱦᱟᱜ᱾ ᱚᱱᱟ ᱠᱷᱟᱹᱛᱤᱨ ᱛᱮ ᱞᱚᱜᱚᱱ ᱞᱚᱜᱚᱱ ᱠᱟᱹᱢᱤ ᱠᱚ ᱠᱚᱨᱟᱣ ᱪᱟᱵᱟᱭᱟ, ᱵᱟᱝᱠᱷᱟᱱ ᱚᱱᱟ ᱠᱚ ᱜᱚᱦᱚᱲᱟᱭ ᱱᱟᱦᱟᱜ᱾ ᱟᱡ ᱜᱮ ᱠᱟᱹᱢᱤᱭᱟ᱾ ᱟᱨ ᱦᱳᱭ, ᱱᱚᱣᱟ ᱠᱚ ᱟᱭᱨᱚᱱ ᱨᱮᱱᱟᱜ ᱠᱟᱛᱷᱟ ᱦᱩᱭᱩᱜ ᱠᱟᱱᱟ, ᱠᱟᱹᱴᱤᱡ ᱪᱩᱞᱩᱝ ᱥᱮᱱᱚᱜ ᱟᱞᱮ ᱱᱟᱦᱟᱜ ᱟᱹᱛᱩ ᱥᱮᱱ, ᱛᱚ ᱥᱟᱹᱲᱤ ᱠᱚ ᱠᱟᱹᱴᱤᱡ ᱠᱷᱟᱨᱟᱯ ᱪᱟᱵᱟ ᱞᱮᱱᱟ, ᱛᱚ ᱚᱱᱟᱜᱮ ᱟᱭᱨᱚᱱ ᱦᱚᱪᱚᱭ ᱠᱟᱹᱱᱟᱹᱧ ᱱᱟᱦᱟᱜ᱾ ᱟᱨ ᱟᱹᱛᱩ ᱥᱮᱱ ᱪᱮᱫᱟᱜ ᱥᱮᱱᱚᱜ ᱠᱟᱱᱟᱞᱮ, ᱚᱱᱟ ᱢᱟ ᱵᱩᱡᱷᱟᱹᱣ ᱫᱟᱲᱮᱭᱟᱜᱼᱟ ᱯᱮ ᱱᱟᱦᱟᱜ ᱠᱤ᱾ ᱛᱚ ᱪᱚᱞᱚ, ᱯᱷᱚᱴᱟᱯᱷᱚᱴ ᱟᱢ ᱟᱭᱨᱚᱱ ᱢᱮ, ᱟᱨ ᱞᱟᱹᱭᱮᱫ ᱛᱟᱦᱮᱱᱟᱢ ᱡᱮ ᱠᱟᱹᱴᱤᱡ ᱥᱮᱞᱩᱱ ᱪᱟᱞᱟᱜ ᱟᱢ᱾ ᱦᱳᱭ, ᱤᱧ ᱢᱟ ᱯᱩᱨᱟᱹ ᱡᱚᱝᱞᱤ ᱪᱟᱵᱟ ᱟᱠᱟᱱᱟᱹᱧ᱾ ᱛᱤᱱᱟᱹᱜ ᱪᱚᱨᱚᱠ ᱵᱚᱰᱤ ᱵᱮᱱᱟᱣ ᱠᱟᱱᱟ ᱱᱤᱛᱚᱜ, ᱱᱚᱣᱟ ᱧᱮᱞᱚᱜ ᱠᱟᱱᱟ᱾ ᱱᱚᱝᱠᱟᱭ ᱢᱮ, ᱱᱚᱝᱠᱟᱭ ᱢᱮ᱾ ᱦᱳᱭ, ᱯᱩᱨᱟᱹ, ᱦᱳᱭ, ᱮᱠᱷᱚᱱᱳ ᱢᱮᱱᱟᱜ ᱜᱮᱭᱟ ᱥᱮ ᱱᱚᱣᱟ ᱢᱮᱱᱟᱜ ᱜᱮᱭᱟ᱾ ᱦᱳᱭ, ᱟᱫᱚ ᱡᱤᱢ ᱵᱟᱝ ᱪᱟᱞᱟᱜ ᱠᱟᱹᱱᱟᱹᱧ᱾ ᱠᱷᱟᱹᱞᱤ ᱱᱚᱣᱟ ᱛᱮᱫ ᱜᱮ ᱵᱟᱝ ᱴᱷᱤᱠᱚᱜ ᱠᱟᱱᱟ, ᱠᱤᱱᱛᱩ ᱱᱚᱣᱟ ᱫᱚ ᱪᱮᱫ, ᱱᱤᱱᱟᱹᱝ ᱫᱚ ᱯᱷᱩᱞᱟᱹᱜ ᱠᱟᱱ ᱜᱮᱭᱟ᱾ ᱠᱷᱟᱹᱞᱤ ᱦᱟᱱᱟᱴᱟᱜ ᱫᱚ, ᱠᱤᱱᱛᱩ ᱛᱤᱴᱟᱜ ᱫᱚ ᱯᱩᱨᱟᱹ ᱴᱷᱤᱠ ᱴᱷᱟᱠ᱾ ᱡᱤᱢ ᱵᱟᱝ ᱪᱟᱞᱟᱣ ᱞᱮᱠᱷᱟᱱ ᱱᱚᱜᱼᱚ ᱱᱟ ᱜᱮ ᱯᱷᱩᱞᱟᱹᱜ ᱜᱮ ᱛᱤᱧᱟ᱾ ᱦᱳᱭ᱾ ᱛᱚ ᱴᱷᱤᱠ ᱜᱮᱭᱟ, ᱵᱟᱝ ᱰᱤᱥᱴᱟᱵ ᱤᱧ ᱱᱟᱦᱟᱜ, ᱩᱱᱤ ᱠᱟᱹᱢᱤᱭᱮᱜᱼᱟᱭ, ᱠᱟᱹᱢᱤ ᱦᱚᱪᱚᱭ ᱞᱟᱹᱜᱤᱫ ᱤᱧ ᱦᱚᱸ ᱯᱷᱟᱴᱟᱯᱷᱟᱴ ᱪᱚᱸᱫᱟ ᱞᱟᱹᱜᱤᱫ᱾ ᱛᱚ ᱱᱤᱛᱚᱜ ᱵᱨᱮᱠᱯᱷᱟᱥᱴ ᱞᱟᱹᱜᱤᱫ ᱫᱩᱲᱩᱵ ᱦᱩᱭ ᱠᱟᱱᱟ ᱠᱤᱱ ᱱᱩᱠᱤᱱ ᱵᱟᱨᱭᱟ᱾ ᱟᱨ ᱦᱳᱭ, ᱵᱤᱴᱤ ᱵᱮᱨᱮᱫ ᱦᱩᱭ ᱟᱠᱟᱱᱟ, ᱟᱨ ᱧᱮᱞ ᱯᱮ᱾ ᱦᱳᱭ᱾ ᱵᱟᱥ, ᱩᱱᱤᱭᱟᱜ ᱠᱟᱹᱢᱤ ᱪᱟᱵᱟ, ᱴᱟᱴᱟ ᱠᱮᱫ ᱛᱮ ᱯᱟᱹᱯᱤ ᱮᱢ ᱦᱚᱴᱚ ᱠᱮᱫ᱾ ᱩᱛᱩ ᱵᱮᱱᱟᱣ ᱠᱮᱫ ᱢᱮ ᱫᱚᱭ᱾ ᱦᱳᱭ, ᱦᱳᱭ᱾ ᱥᱮ ᱡᱩᱫᱤ ᱫᱟᱜ ᱛᱮᱜᱮ ᱡᱚᱢ ᱨᱮᱱᱟᱜ ᱛᱟᱦᱮᱸ ᱞᱮᱱᱟ, ᱛᱟᱦᱞᱮ ᱩᱛᱩ ᱫᱚ ᱪᱮᱫᱟᱜ ᱵᱮᱱᱟᱣ ᱠᱮᱫ? ᱤᱧ ᱫᱚ ᱮᱱᱟᱝ ᱚᱱᱠᱟ ᱢᱮᱥᱟ ᱞᱮᱠᱷᱟᱱ ᱡᱟᱹᱥᱛᱤ ᱩᱛᱩ ᱠᱷᱚᱨᱪᱚᱜᱼᱟ᱾ ᱟᱪᱪᱷᱟ, ᱢᱟᱱᱮ ᱩᱱᱟᱹᱜ ᱵᱟᱧᱪᱟᱜ ᱛᱤᱧᱟᱭ, ᱵᱟᱵᱟ ᱨᱮ ᱵᱟᱵᱟ᱾ ᱧᱮᱞᱮᱜ ᱟᱢ ᱛᱚ, ᱟᱢ ᱵᱟᱵᱟ ᱛᱤᱱᱟᱹᱜ ᱵᱟᱧᱪᱟᱜ ᱟᱭ᱾ ᱦᱮᱸ, ᱦᱮᱸ, ᱩᱱᱤ ᱦᱚᱸ ᱡᱚᱢᱟᱭ, ᱦᱮᱸ, ᱠᱟᱹᱴᱤᱡ ᱠᱟᱹᱴᱤᱡ ᱮᱢᱟᱭ ᱯᱮ᱾ ᱟᱨ ᱩᱛᱩ ᱞᱚᱞᱚ ᱜᱮᱭᱟ, ᱧᱮᱞ ᱠᱟᱛᱮ ᱩᱱᱤᱭᱟᱜ ᱛᱤ ᱨᱮ ᱟᱞᱚᱢ ᱮᱢᱚᱜᱼᱟ᱾ ᱢᱤᱫ ᱡᱮᱠᱷᱟ ᱚᱱᱠᱟ ᱦᱩᱭ ᱠᱟᱱᱟ, ᱫᱟᱠᱟ ᱞᱚᱞᱚ ᱛᱟᱦᱮᱸ ᱞᱮᱱᱟ, ᱥᱟᱵ ᱟᱠᱟᱭ ᱦᱮᱞᱟ, ᱟᱢ ᱫᱚ ᱵᱟᱝ ᱛᱟᱦᱮᱸ ᱞᱮᱱᱟ᱾ ᱦᱮᱸ᱾ ᱟᱢ ᱫᱚ ᱩᱛᱩ ᱞᱩ ᱪᱟᱞᱟᱣ ᱞᱮᱱᱟ᱾ ᱥᱟᱵ ᱟᱠᱟᱭ, ᱞᱚᱞᱚ ᱠᱟᱛᱮ ᱟᱫᱚ ᱚᱢ ᱪᱷᱩᱴᱟᱹᱣ ᱠᱟᱱᱟ᱾ ᱳ, ᱴᱷᱤᱠ ᱜᱮᱭᱟ, ᱯᱷᱟᱴᱟᱯᱷᱟᱴ ᱡᱚᱢ ᱵᱤᱱ᱾ ᱫᱮᱠᱷᱤ, ᱵᱤᱴᱤ ᱦᱚᱸ ᱱᱚᱣᱟ ᱡᱚᱢ ᱠᱷᱟᱱ ᱵᱮᱥ ᱠᱟᱛᱷᱟ, ᱵᱟᱝᱠᱷᱟᱱ ᱧᱮᱞ ᱦᱩᱭᱩᱜᱼᱟ ᱪᱮᱫ ᱡᱚᱢᱮᱜᱼᱟᱭ᱾ ᱵᱟᱝ, ᱡᱚᱢᱮᱜᱼᱟᱭ᱾ ᱚᱱᱮ ᱥᱤᱯᱤ ᱠᱟᱛᱮ ᱟᱞᱜᱟ ᱨᱮ ᱴᱟᱹᱴᱤᱭᱟᱹ ᱟᱹᱜᱩᱭ ᱤᱧ, ᱦᱳᱭ᱾ ᱚᱱᱟ ᱨᱮ ᱮᱢ ᱠᱟᱭ ᱢᱮ᱾ ᱛᱟᱭ ᱛᱚ? ᱟᱢ ᱵᱨᱟᱥ ᱞᱮᱱᱟ ᱢᱟᱢᱟ, ᱡᱟᱹᱯᱤᱫ ᱠᱷᱚᱱ ᱥᱤᱫᱷᱟ ᱦᱮᱡ ᱠᱟᱛᱮ ᱡᱚᱢ ᱫᱩᱲᱩᱵ᱾ ᱥᱟᱹᱨᱤ ᱠᱟᱛᱷᱟ ᱞᱟᱹᱭ ᱠᱮᱜᱼᱟ᱾ ᱟᱢ ᱠᱟᱛᱷᱟ ᱮᱲᱮ ᱠᱟᱛᱷᱟ ᱫᱚ ᱵᱟᱭ ᱞᱟᱹᱭ ᱠᱮᱜᱼᱟ᱾ ᱚᱱᱟ ᱜᱮ ᱞᱟᱹᱭ᱾ ᱵᱨᱟᱥ ᱵᱟᱝ ᱵᱨᱟᱥ ᱟᱠᱟᱱᱟᱢ? ᱵᱟᱝ ᱵᱨᱟᱥᱟᱢ? ᱚᱱᱟ ᱫᱚ ᱪᱮᱫ ᱠᱟᱱᱟ? ᱱᱟ, ᱟᱜᱮ ᱡᱚᱢ ᱞᱮᱜᱤᱧ, ᱛᱟᱨᱯᱚᱨᱮ ᱠᱟᱛᱷᱟ᱾ शेर कभी ब्रश करता है? ᱳ᱾ ये हमारा छोटा शेर है। ᱠᱤᱭᱩᱴᱤ ᱯᱟᱭ᱾ ᱱᱟ, ᱠᱤᱭᱩᱴᱤ ᱯᱟᱭ ᱱᱟ᱾ ᱦᱟᱨᱰᱠᱳᱨ᱾ ᱴᱷᱤᱠ ᱜᱮᱭᱟ, ᱟᱢ ᱡᱚᱢ ᱦᱟᱛᱟᱲ ᱢᱮ, ᱦᱮᱸ? ᱢᱟᱢᱟ ᱫᱩᱲᱩᱵ ᱦᱩᱭᱱᱟᱭ? ᱩᱱᱤ ᱤᱱᱟᱹᱝ ᱥᱚᱠᱛᱚ ᱨᱮᱸᱜᱮᱡ ᱟᱠᱟᱫᱮᱭᱟ ᱡᱮ ᱩᱱᱤ ᱟᱨ ᱵᱟᱭ ᱥᱟᱢᱵᱲᱟᱣ ᱫᱟᱲᱮᱭᱟᱜᱼᱟ᱾ ᱢᱟᱢᱟ, ᱡᱚᱢ ᱫᱩᱲᱩᱵ ᱦᱩᱭ? ᱛᱤ ᱠᱚ ᱟᱹᱨᱩᱵ ᱞᱮᱱᱟ? ᱦᱮᱸ᱾ ᱯᱟᱯᱟ ᱛᱤ ᱟᱹᱨᱩᱵ ᱟᱠᱟᱫ ᱢᱮᱭᱟ ᱛᱚ? ᱛᱤ ᱟᱹᱨᱩᱵ ᱠᱟᱛᱮ ᱢᱮᱛᱟᱭ ᱠᱟᱹᱱᱟᱹᱧ, "ᱥᱟᱶᱛᱮ ᱡᱚᱢᱟᱞᱟᱝ ᱱᱟ᱾" ᱦᱮᱸ᱾ ᱟᱹᱰᱤ ᱟᱹᱜᱩ ᱠᱟᱱᱟ᱾ ᱩᱱᱤ ᱞᱮ ᱦᱟᱴ ᱢᱟᱨᱟ ᱠᱩᱞᱤ ᱥᱤᱫᱷᱟᱹ ᱪᱟᱞᱟᱣ ᱮᱱᱟ᱾ ᱟᱴᱟᱠ᱾ ᱳᱦᱳ, ᱮᱠᱞᱟ ᱜᱮ ᱡᱚᱢᱟᱭ᱾ ᱟᱨ ᱮᱠᱪᱩᱭᱮᱞᱤ ᱢᱟᱱᱮ ᱤᱧᱟᱹᱜ ᱛᱤᱨᱮ ᱦᱚᱭᱛᱚ ᱵᱟᱭ ᱵᱤ ᱵᱩᱡᱷᱟᱹᱜ, ᱦᱮᱸ ᱱᱟ? ᱮᱠᱞᱟ ᱛᱮ ᱡᱚᱢ ᱞᱮᱠᱷᱟᱱ ᱦᱚᱭᱛᱚ᱾ ᱦᱟᱨᱟᱭᱮᱱᱟ ᱢᱟᱢᱟ? ᱦᱮᱸ, ᱟᱫᱚ᱾ ᱟᱭᱳ, ᱛᱤᱱᱟᱹᱜ ᱞᱚᱜᱚᱱ ᱦᱟᱨᱟᱭᱮᱱ ᱫᱚᱭ ᱢᱟᱢᱟ ᱫᱚ᱾ ᱮᱠᱥᱯᱨᱮᱥᱚᱱ ᱧᱮᱞ ᱫᱟᱭ᱾ ᱩᱱᱤ ᱟᱨ ᱪᱮᱫ ᱜᱤᱫᱽᱨᱟᱹ ᱵᱷᱟᱹᱵᱤᱧ ᱠᱟᱱᱟ ᱠᱚ᱾ ᱛᱚ ᱴᱷᱤᱠ ᱜᱮᱭᱟ, ᱡᱚᱢ ᱫᱩᱲᱩᱵ ᱦᱩᱭ ᱠᱟᱱᱟ ᱠᱤᱱᱟ, ᱟᱨ ᱱᱚᱜᱼᱚᱭ ᱚᱞᱨᱮᱰᱤ ᱨᱮᱰᱤ ᱦᱩᱭ ᱠᱟᱱᱟᱭ ᱥᱳᱱᱟ ᱫᱚ᱾ ᱤᱧ ᱜᱮ ᱮᱠᱞᱟ ᱨᱮᱰᱤ ᱨᱟᱠᱷᱤ ᱱᱟ᱾ ᱤᱧ ᱜᱮ ᱮᱠᱞᱟ ᱨᱮᱰᱤ ᱵᱟᱹᱠᱤ ᱢᱮᱱᱟᱜ ᱜᱮᱭᱟ, ᱟᱨ ᱱᱟ ᱥᱟᱶᱛᱮ ᱱᱩᱭ ᱦᱚᱸ ᱢᱮᱱᱟᱭ ᱜᱮᱭᱟ᱾ ᱮᱦᱮ, ᱧᱩᱨ ᱠᱮᱜᱼᱟᱭ᱾ ᱧᱚᱢ, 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 ᱧᱚᱢ᱾ ᱟᱨ ᱛᱮᱦᱮᱧ ᱫᱚ ᱥᱤᱢᱯᱚᱞ ᱢᱮᱱᱩ, ᱪᱮᱫ ᱦᱚᱸ ᱵᱟᱝᱟ, ᱚᱱᱠᱟ ᱠᱷᱟᱥ ᱰᱟᱹᱞᱤ ᱵᱷᱟᱡᱟ ᱟᱨ ᱦᱩᱭᱩᱜ ᱠᱟᱱᱟ ᱵᱤᱞᱤ ᱥᱤᱡᱟᱹ ᱱᱟ᱾ ᱵᱟᱥ ᱤᱱᱟᱹᱜ ᱜᱮ ᱥᱤᱢᱯᱚᱞ ᱢᱮᱱᱩ᱾ ᱟᱨ ᱡᱷᱚᱛᱚ ᱯᱮᱠᱤᱝ ᱦᱩᱭ ᱪᱟᱵᱟ ᱟᱠᱟᱜ ᱟᱹᱧ, ᱯᱷᱟᱴᱟᱯᱷᱟᱴ ᱡᱚᱢ ᱦᱩᱭ ᱞᱮᱠᱷᱟᱱ ᱜᱮ ᱨᱮᱰᱤ ᱠᱟᱛᱮ ᱩᱰᱩᱠᱚᱜ ᱟᱞᱮ ᱱᱟᱦᱟᱜ᱾ ᱛᱚ ᱡᱚᱢ ᱞᱮᱜᱮ ᱞᱮ ᱱᱟ ᱢᱟᱢᱟ᱾ ᱵᱟᱝ, ᱟᱢ ᱫᱚ ᱵᱟᱝ ᱪᱟᱞᱟᱜ ᱟᱢ? ᱪᱟᱞᱟᱜ ᱜᱮ᱾ ᱞᱟᱹᱭᱮᱫ ᱟᱭ ᱪᱟᱞᱟᱜ ᱜᱮ᱾ ᱦᱚᱸ, ᱦᱚᱸ, ᱴᱷᱤᱠ ᱜᱮᱭᱟ, ᱡᱚᱢ ᱵᱤᱱ᱾ ᱛᱚ ᱡᱚᱢ ᱵᱟᱲᱟ ᱠᱚ ᱠᱚᱢᱯᱞᱤᱴ ᱠᱟᱛᱮ, ᱥᱟᱡ ᱥᱟᱯᱲᱟᱣ ᱠᱟᱛᱮ ᱱᱚᱜᱼᱚᱭ ᱱᱤᱛᱚᱜ ᱩᱰᱩᱠ ᱦᱩᱭ ᱠᱟᱱᱟᱞᱮ ᱱᱟᱦᱟᱜ᱾ ᱟᱨ ᱱᱚᱜᱼᱚᱭ ᱧᱮᱞ ᱛᱟᱵᱚᱱ ᱯᱮ, ᱵᱤᱴᱤ ᱛᱤᱱᱟᱹᱜ ᱪᱚᱨᱚᱠ ᱠᱤᱭᱩᱴ ᱜᱮ ᱥᱟᱡᱟᱣ ᱠᱟᱱᱟᱭ᱾ ᱢᱟᱢᱟ ᱠᱚᱭᱚᱜ ᱢᱮ ᱱᱚᱱᱛᱮ᱾ ᱩᱱᱤ ᱫᱚ ᱠᱚᱭᱚᱜᱮ ᱟᱡ ᱵᱟᱵᱟ ᱥᱮᱱ ᱜᱮ᱾ ᱦᱳᱭ, ᱞᱟᱹᱭ ᱢᱮ, ᱡᱚᱦᱟᱨ ᱞᱟᱹᱭ ᱢᱮ ᱢᱟᱢᱟ, ᱡᱚᱦᱟᱨ᱾ ᱩᱱᱤ ᱟᱡ ᱵᱟᱵᱟ ᱜᱮ ᱠᱚᱭᱚᱜ ᱠᱟᱫᱟᱭ ᱡᱮ ᱟᱡ ᱵᱟᱵᱟ ᱫᱚ ᱦᱤᱡᱩᱜ ᱠᱟᱱᱟᱭ ᱥᱮ ᱵᱟᱝᱟ᱾ ᱛᱚ ᱱᱚᱜᱼᱚᱭ ᱨᱮᱰᱤ ᱠᱟᱛᱮ ᱩᱰᱩᱠ ᱦᱩᱭ ᱠᱟᱱᱟᱞᱮ ᱱᱟᱦᱟᱜ᱾ ᱱᱤᱛᱚᱜ ᱥᱤᱫᱷᱟ ᱫᱮᱠᱷᱟᱜ ᱟᱵᱚᱱ ᱱᱟ ᱟᱹᱛᱩ ᱛᱮ᱾ ᱪᱟᱞᱟ᱾ ᱪᱚᱞᱚ ᱛᱚᱵᱮ᱾ ᱛᱟᱞᱟ ᱦᱚᱨ ᱨᱮ ᱥᱮᱴᱮᱨ ᱠᱟᱱᱟᱞᱮ, ᱫᱚᱢᱮ ᱦᱚᱭ ᱮ ᱨᱟᱫᱟ ᱨᱟᱫᱟ᱾ ᱛᱚ ᱚᱱᱟ ᱠᱷᱟᱹᱛᱤᱨ ᱛᱮ ᱱᱚᱜᱼᱚᱭ ᱱᱤᱛᱚᱜ ᱪᱟᱫᱚᱨ ᱠᱚ ᱩᱰᱩᱠ ᱦᱩᱭᱩᱜ ᱠᱟᱱᱟ ᱵᱤᱴᱤ ᱞᱟᱹᱜᱤᱫ᱾ ᱟᱞᱟᱝ ᱢᱟ ᱦᱮᱞᱢᱮᱴ ᱦᱚᱨᱚᱜ ᱟᱠᱟᱫ ᱟᱞᱟᱝ, ᱪᱤᱠᱟᱹᱛᱮ ᱵᱩᱡᱷᱟᱹᱣᱟᱞᱟᱝ? ᱢᱮᱱᱠᱷᱟᱱ ᱦᱚᱭ ᱫᱚ ᱦᱚᱭ ᱮᱱᱟ᱾ ᱟᱨ ᱛᱮᱦᱮᱧᱟᱜ ᱣᱮᱫᱟᱨ ᱦᱚᱸ ᱠᱟᱹᱴᱤᱡ ᱪᱮᱠᱟ ᱪᱚ ᱴᱟᱭᱤᱯ, ᱢᱟᱱᱮ ᱫᱟᱜ ᱫᱟᱜ ᱞᱮᱠᱟ ᱜᱮ ᱵᱩᱡᱷᱟᱹᱜ ᱠᱟᱱᱟ᱾ ᱛᱚ ᱱᱚᱣᱟ ᱠᱷᱩᱞᱟᱹ ᱠᱟᱜ ᱛᱟᱭ ᱢᱮ ᱴᱩᱯᱤᱴᱟᱜ᱾ ᱵᱟᱥ᱾ ᱜᱚᱨᱚᱢ ᱵᱟᱭ ᱥᱟᱦᱟᱣ ᱫᱟᱲᱮᱭᱟᱜ ᱠᱟᱱᱟ᱾ ᱪᱮᱫ? ᱚᱱᱟ ᱵᱞᱟᱠ ᱴᱮᱯ? ᱯᱟᱝᱠᱷᱟ ᱪᱮᱫ ᱚᱱᱟ? ᱦᱮᱸ? ᱠᱮᱯᱟᱥᱤᱴᱟᱨ᱾ ᱠᱮᱯᱟᱥᱤᱴᱟᱨ᱾ ᱠᱮᱯᱟᱥᱤᱴᱟᱨ ᱪᱮᱧᱡᱽ ᱪᱟᱹᱞᱩ ᱠᱟᱱᱟ᱾ ᱚᱱᱟ ᱚᱠᱟ? ᱴᱮᱥᱴ, ᱴᱮᱥᱴ᱾ ᱵᱟᱵᱟ, ᱥᱮᱛᱟᱜ ᱠᱷᱚᱱ ᱠᱟᱹᱢᱤ ᱠᱟᱹᱢᱤ ᱛᱮ ᱞᱟᱸᱜᱟ ᱪᱟᱵᱟᱭᱮᱱᱟ᱾ ᱱᱟ? ᱚᱠᱚᱭ? ᱟᱢ? ᱟᱹᱰᱤ ᱠᱟᱹᱢᱤᱭᱟ᱾ ᱧᱩᱛ ᱨᱮ ᱵᱟᱞᱮ ᱧᱮᱞᱚᱜ ᱠᱟᱱᱟ᱾ ᱟᱨ ᱟᱹᱞᱤᱧ ᱫᱚ ᱵᱷᱟᱵᱤ ᱞᱮᱭᱟ ᱛᱤᱠᱤᱱ ᱨᱮ ᱠᱟᱹᱢᱤ ᱠᱚ ᱜᱩᱪᱷᱟᱹ ᱠᱟᱛᱮ ᱩᱴᱷᱟᱹᱜ ᱟᱹᱞᱤᱧ᱾ ᱢᱚᱱᱮ ᱞᱮᱠᱟ ᱦᱮᱞᱟ, ᱪᱮᱫ ᱦᱚᱸ ᱟᱞᱚ ᱢᱟᱲᱟᱝ ᱨᱮ ᱥᱴᱮᱴᱢᱮᱱᱴ ᱮᱢᱟ᱾ ᱦᱳᱭ᱾ ᱛᱤᱨᱮ ᱪᱟᱞᱟᱜ? ᱱᱩᱭ ᱠᱩᱞᱤ ᱞᱮᱫᱮᱭᱟ ᱞᱤᱧ ᱡᱮ ᱛᱤᱥ ᱦᱤᱡᱩᱜ ᱟᱢ? ᱞᱟᱹᱭ ᱠᱮᱭᱟ ᱟᱜᱮ ᱥᱮᱴᱮᱨ ᱞᱮᱜᱤᱧ, ᱚᱸᱰᱮᱱᱟᱜ ᱯᱚᱨᱤᱥᱛᱷᱤᱛᱤ ᱧᱮᱞ ᱞᱮᱜᱤᱧ, ᱛᱟᱨᱯᱚᱨᱮ ᱨᱩᱣᱟᱹᱲᱟᱹᱧ᱾ ᱢᱟᱲᱟᱝ ᱨᱮ ᱯᱞᱟᱱᱤᱝ ᱞᱮᱠᱷᱟᱱ ᱠᱷᱟᱨᱟᱯᱚᱜ ᱜᱮᱭᱟ᱾ ᱦᱳᱭ, ᱦᱳᱭ᱾ ᱛᱚ ᱱᱚᱜᱼᱚᱭ ᱱᱤᱛᱚᱜ ᱜᱮ ᱯᱷᱟᱭᱱᱟᱞᱤ ᱡᱟᱥᱴ ᱥᱮᱴᱮᱨ ᱠᱟᱱᱟᱞᱮ ᱟᱹᱛᱩ ᱛᱮᱜᱮ ᱟᱨᱠᱤ᱾ ᱛᱚ ᱦᱳᱭ, ᱟᱹᱰᱤ ᱵᱟᱯᱨᱮ, ᱟᱹᱰᱤ ᱠᱚᱥᱴᱚ ᱛᱮ ᱥᱮᱴᱮᱨ ᱦᱩᱭᱱᱟ᱾ ᱢᱟᱱᱮ ᱵᱤᱴᱤ ᱮᱛᱚ ᱜᱮ ᱵᱚᱫᱢᱟᱥᱤ ᱛᱟᱦᱮᱱᱟ ᱜᱟᱹᱰᱤ ᱨᱮ, ᱢᱟᱱᱮ ᱟᱨ ᱟᱞᱚᱯᱮ ᱞᱟᱹᱭᱟ, ᱵᱟᱹᱭ ᱵᱟᱹᱭ ᱛᱮ ᱪᱟᱹᱞᱩ ᱪᱟᱹᱞᱩ ᱛᱮ ᱦᱮᱡ ᱦᱩᱭᱱᱟ᱾ ᱛᱚ ᱦᱳᱭ, ᱟᱹᱛᱩ ᱨᱮᱢᱟ ᱥᱮᱴᱮᱨ ᱦᱩᱭ ᱠᱟᱱᱟ, ᱤᱧ ᱦᱚᱸ ᱠᱟᱹᱴᱤᱡ ᱪᱩᱞᱩᱝ ᱱᱚᱣᱟ ᱠᱚ ᱥᱟᱯᱷ ᱥᱩᱯᱷᱤ ᱠᱟᱹᱴᱤᱡ ᱦᱩᱭᱩᱜᱼᱟ, ᱟᱹᱰᱤ ᱫᱤᱱ ᱠᱷᱚᱱ ᱢᱟᱱᱮ ᱵᱟᱝ ᱦᱩᱭ ᱠᱟᱱᱟ ᱥᱟᱯᱷᱟ ᱥᱩᱯᱷᱤ᱾ ᱛᱚ ᱚᱱᱟ ᱠᱚ ᱠᱟᱹᱴᱤᱡ ᱪᱩᱞᱩᱝ ᱥᱟᱯᱷ ᱥᱟᱯᱷᱟᱭ ᱞᱟᱹᱜᱤᱫ, ᱛᱟᱨᱯᱚᱨ ᱟᱵᱟᱨ ᱨᱮᱰᱤ ᱠᱚ ᱦᱩᱭᱩᱜᱼᱟ ᱱᱟᱦᱟᱜ, ᱠᱟᱨᱚᱱ ᱱᱚᱰᱮ ᱢᱤᱫᱴᱟᱝ ᱵᱟᱯᱞᱟ ᱚᱲᱟᱜ ᱢᱮᱱᱟᱜᱼᱟ ᱱᱟᱦᱟᱜ, ᱛᱚ ᱚᱸᱰᱮ ᱜᱮ ᱥᱮᱱ ᱦᱩᱭᱩᱜ ᱠᱟᱱᱟ ᱱᱟᱦᱟᱜ᱾ ᱛᱚ ᱛᱮᱦᱮᱧᱟᱜ ᱱᱚᱣᱟ ᱵᱞᱚᱜ ᱴᱟ ᱫᱚ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱱᱮᱠᱥᱴ ᱜᱮᱴᱟᱯ ᱨᱮ ᱵᱮᱥ ᱞᱮᱠᱟ ᱥᱟᱡᱟᱣ ᱵᱟᱲᱟ ᱠᱟᱛᱮ ᱱᱮᱠᱥᱴ ᱵᱞᱚᱜ ᱴᱟ ᱥᱩᱴ ᱮᱜ ᱟᱹᱧ ᱱᱟᱦᱟᱜ, ᱢᱟᱱᱮ ᱚᱠᱟᱨᱮ ᱵᱟᱯᱞᱟ ᱦᱩᱭᱩᱜ ᱠᱟᱱᱟ ᱚᱸᱰᱮ ᱥᱮᱱᱚᱜ ᱠᱟᱹᱱᱟᱹᱧ ᱱᱟᱦᱟᱜ, ᱛᱚ ᱚᱸᱰᱮ ᱜᱮ ᱫᱮᱠᱷᱟᱭᱮᱫ ᱯᱮᱭᱟᱹᱧ ᱱᱟᱦᱟᱜ᱾ ᱛᱚ ᱱᱚᱣᱟ ᱵᱞᱚᱜ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱦᱩᱰᱤᱧ ᱥᱟ ᱵᱞᱚᱜ, ᱠᱚᱱᱴᱤᱱᱤᱭᱩᱥᱞᱤ ᱛᱟᱦᱮᱱ ᱛᱟᱵᱚᱱ ᱯᱮ ᱟᱨ ᱱᱮᱠᱥᱴ ᱵᱞᱚᱜ ᱨᱮ ᱧᱮᱞ ᱫᱟᱲᱮᱭᱟᱜ ᱯᱮ ᱱᱟᱦᱟᱜ ᱵᱟᱯᱞᱟ, ᱢᱟᱱᱮ ᱵᱟᱦᱟ ᱥᱟᱶ, ᱢᱟᱨᱮ ᱵᱟᱦᱟ ᱥᱟᱶ, ᱢᱮᱱᱠᱷᱟᱱ ᱵᱟᱦᱟ ᱥᱟᱶ ᱛᱚ ᱵᱟᱦᱟ ᱥᱟᱶ᱾ ᱛᱚ ᱪᱚᱞᱚ, ᱴᱟᱴᱟ, ᱵᱟᱭ ᱵᱟᱭ᱾